ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧ ᱫᱚ ᱵᱟᱞᱮ ᱢᱟᱦᱟ, ᱡᱷᱮᱸᱴ ᱵᱚᱸᱜᱟ ᱨᱮᱭᱟᱜ 11 ᱢᱟᱹᱦᱤᱛ᱾ ᱥᱤᱸᱜᱟᱹᱲ ᱵᱮᱲᱟ ᱥᱟᱱᱛᱟᱲᱤ ᱟᱠᱷᱲᱟ ᱫᱚ ᱮᱛᱚᱦᱚᱵᱚᱜ ᱠᱟᱱᱟ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱡᱷᱮ ᱞᱟᱜᱽᱲᱮ ᱥᱮᱨᱮᱧ ᱛᱮ᱾ ᱥᱮᱨᱮᱧ ᱨᱮᱫᱚ ᱜᱳᱞᱟᱯᱤ ᱢᱟᱱᱰᱤ ᱟᱨ ᱥᱚᱨᱳᱡᱽᱢᱚᱱᱤ ᱥᱚᱨᱮᱱ᱾ ᱥᱚᱡᱷᱮ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱢᱟᱱᱰᱤ ᱟᱨ ᱥᱚᱨᱳᱡᱽᱢᱚᱱᱤ ᱥᱚᱨᱮᱱ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱥᱟᱹᱜᱩᱱ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱟᱨ ᱛᱮᱦᱮᱧ ᱨᱤᱱᱤᱡ ᱯᱮᱲᱟ ᱦᱤᱸᱥ ᱨᱮ ᱟᱸᱡᱚᱢᱚᱜᱼᱟ ᱢᱤᱭᱩᱡᱤᱥᱤᱭᱟᱱ ᱢᱚᱱᱳᱨᱚᱧᱡᱚᱱ ᱢᱩᱨᱢᱩ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚᱭ ᱛᱟᱦᱮᱱᱟ ᱥᱩᱛᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱠᱣᱟᱰ ᱵᱤᱫᱮᱥ ᱢᱚᱱᱛᱨᱤ ᱛᱷᱚᱠ ᱨᱮᱭᱟᱜ ᱫᱩᱯᱩᱲᱩᱵ ᱱᱟᱣᱟ ᱫᱤᱞᱞᱤ ᱨᱮ ᱢᱩᱪᱟᱹᱫ ᱮᱱᱟ᱾ ᱵᱤᱫᱮᱥ ᱢᱚᱱᱛᱨᱤ ᱰᱟᱠᱛᱟᱨ ᱥᱩᱵᱨᱚᱢᱚᱱᱤᱭᱚᱢ ᱡᱚᱭᱥᱚᱝᱠᱚᱨ ᱫᱚ ᱫᱩᱯᱩᱲᱩᱵ ᱨᱮ ᱥᱚᱵᱷᱟ ᱜᱚᱢᱠᱮ ᱞᱮᱠᱟᱛᱮᱭ ᱛᱟᱦᱮᱸ ᱠᱟᱱᱟ᱾ ᱥᱮᱞᱮᱫ ᱨᱮᱠᱚ ᱛᱟᱦᱮᱸ ᱠᱟᱱᱟ ᱢᱟᱨᱠᱤᱱ ᱵᱤᱫᱮᱥ ᱢᱚᱱᱛᱨᱤ ᱢᱟᱨᱠᱳ ᱨᱩᱵᱤᱭᱳ, ᱚᱥᱴᱨᱮᱞᱤᱭᱟ ᱨᱤᱱᱤᱡ ᱵᱤᱫᱮᱥ ᱢᱚᱱᱛᱨᱤ ᱯᱮᱱᱤ ᱣᱚᱝ ᱟᱨ ᱡᱟᱯᱟᱱ ᱨᱤᱱᱤᱡ ᱵᱤᱫᱮᱥ ᱢᱚᱱᱛᱨᱤ ᱛᱳᱥᱤᱢᱤᱛᱥᱩ ᱢᱳᱛᱮᱜᱤ᱾ ᱫᱩᱲᱩᱵ ᱛᱟᱭᱚᱢ ᱢᱤᱫ ᱡᱩᱢᱤᱫ ᱠᱷᱚᱵᱚᱨᱤᱭᱟᱹ ᱠᱚᱣᱟᱜ ᱦᱮᱞᱢᱮᱞ ᱨᱮ ᱰᱟᱠᱛᱟᱨ ᱡᱚᱭᱥᱚᱝᱠᱚᱨ ᱫᱚ ᱠᱣᱟᱰ ᱫᱤᱥᱚᱢ ᱛᱟᱞᱟᱨᱮ ᱜᱚᱯᱚᱲᱚ ᱩᱨᱤᱡ ᱥᱟᱶᱛᱮ ᱮᱴᱟᱜ ᱫᱤᱥᱚᱢ ᱥᱟᱶ ᱦᱚᱸ ᱜᱚᱲᱚ ᱵᱟᱲᱦᱟᱣ ᱪᱮᱛᱟᱱ ᱮ ᱢᱮᱱ ᱠᱮᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚ ᱯᱮ ᱢᱟᱦᱟᱨᱤ ᱥᱤᱠᱤᱢ ᱥᱟᱸᱜᱷᱟᱨ ᱨᱮ ᱛᱮᱦᱮᱧ ᱜᱮᱝᱴᱚᱠ ᱮ ᱥᱮᱴᱮᱨ ᱟᱠᱟᱱᱟ᱾ ᱩᱰᱟᱹᱱ ᱜᱷᱟᱹᱴᱤ ᱨᱮ ᱩᱱᱤ ᱫᱚᱠᱚ ᱟᱛᱟᱝ ᱫᱟᱨᱟᱢ ᱠᱮᱫᱮᱭᱟ ᱯᱚᱱᱚᱛ ᱜᱚᱢᱠᱮ ᱢᱟᱱᱚᱛᱟᱱ ᱳᱢ ᱵᱤᱲᱞᱟ ᱢᱟᱛᱷᱩᱨ, ᱢᱩᱠᱷᱭᱚᱢᱚᱱᱛᱨᱤ ᱢᱟᱱᱚᱛᱟᱱ ᱯᱨᱮᱢ ᱥᱤᱝ ᱛᱟᱢᱟᱝ ᱟᱨ ᱧᱩᱢ ᱩᱨᱩᱢ ᱜᱟᱹᱠᱷᱩᱲ ᱠᱚ᱾ ᱥᱟᱸᱜᱷᱟᱨ ᱚᱠᱛᱚ ᱫᱤᱥᱚᱢ ᱜᱚᱢᱠᱮ ᱫᱚ ᱛᱤᱨᱞᱟᱹ ᱠᱚ ᱞᱟᱹᱜᱤᱫ ᱵᱤᱥᱮᱥ ᱵᱷᱟᱵᱽᱛᱮ ᱟᱹᱨᱡᱤ ᱟᱠᱟᱱ ᱯᱤᱝᱠ ᱵᱟᱥ ᱯᱚᱨᱤᱥᱮᱵᱟᱭ ᱩᱰᱷᱟᱹᱣ ᱥᱟᱹᱜᱩᱱᱟ᱾ ᱥᱤᱠᱤᱢ ᱨᱮᱭᱟᱜ ᱧᱩᱛᱩᱢᱟᱱ ᱨᱤᱡᱽ ᱯᱟᱨᱠ ᱨᱮ ᱢᱮᱱᱟᱜ ᱚᱨᱠᱤᱰᱟᱨᱤᱭᱟᱢ ᱦᱚᱸ ᱫᱤᱥᱚᱢ ᱜᱚᱢᱠᱮ ᱢᱟᱱᱚᱛᱤᱭᱟᱹ ᱢᱩᱨᱢᱩ ᱫᱚᱭ ᱦᱤᱨᱤ ᱛᱚᱨᱟᱭᱟ᱾ ᱠᱮᱱᱫᱨᱤᱭᱚ ᱥᱚᱨᱠᱟᱨᱟᱜ ᱡᱩᱫᱟᱹ ᱡᱩᱫᱟᱹ ᱯᱟᱱᱛᱷᱟ ᱨᱮᱭᱟᱜ ᱥᱩᱵᱤᱫᱷᱟ ᱡᱟᱛᱮ ᱟᱹᱫᱤᱵᱟᱹᱥᱤ ᱥᱟᱶᱛᱟ ᱨᱮᱱ ᱠᱚᱴᱷᱮᱡ ᱱᱟᱯᱟᱭ ᱛᱮ ᱥᱮᱴᱮᱨᱚᱜ ᱢᱟ, ᱚᱱᱟ ᱞᱟᱹᱜᱤᱫ ᱡᱩᱫᱟᱹ ᱡᱩᱫᱟᱹ ᱡᱮᱞᱟ ᱨᱮ ᱪᱟᱞᱟᱜ ᱠᱟᱱᱟ ᱡᱚᱱ ᱵᱷᱟᱜᱤᱫᱟᱨᱤ ᱚᱵᱷᱤᱭᱟᱱ᱾ ᱢᱩᱨᱥᱤᱫᱟᱵᱟᱫᱽ ᱟᱨ ᱡᱚᱞᱯᱟᱭᱜᱩᱲᱤ ᱨᱮ 18 ᱢᱮ ᱦᱟᱹᱵᱤᱡ ᱱᱚᱣᱟ ᱠᱟᱹᱢᱤ ᱦᱚᱨᱟ ᱫᱚ ᱛᱚᱸᱜᱮ ᱨᱮ ᱛᱟᱦᱮᱸ ᱠᱟᱱᱟ᱾ ᱡᱮᱞᱟ ᱨᱮᱭᱟᱜ ᱮᱭᱟᱭ ᱜᱚᱴᱟᱝ ᱵᱞᱚᱠ ᱨᱮᱭᱟᱜ 103 ᱟᱹᱛᱩ ᱥᱮᱞᱮᱫ ᱨᱮ ᱛᱟᱦᱮᱸ ᱠᱟᱱᱟ᱾ ᱡᱩᱫᱟᱹ ᱡᱩᱫᱟᱹ ᱟᱱᱟᱴ ᱠᱚᱨᱮᱱᱟᱜ ᱠᱟᱛᱷᱟ ᱠᱚ ᱥᱟᱵ ᱨᱟᱠᱟᱵ ᱠᱟᱛᱮ ᱚᱱᱢᱟᱱ 18,000 ᱢᱟᱱᱣᱟ ᱱᱚᱣᱟ ᱠᱟᱹᱢᱤ ᱦᱚᱨᱟ ᱨᱮᱠᱚ ᱡᱚᱣᱟᱣ ᱟᱠᱟᱱᱟ᱾ ᱡᱟᱨᱯᱟ ᱛᱟᱹᱨᱤ ᱨᱮ ᱜᱩᱴ 32 ᱜᱚᱴᱮᱡ ᱠᱮᱢᱯ ᱥᱟᱯᱲᱟᱣ ᱞᱮᱱᱟ᱾ ᱯᱚᱱᱚᱛ ᱨᱮ ᱚᱱᱱᱚᱯᱩᱨᱱᱟ ᱵᱷᱟᱱᱰᱟᱨ ᱯᱟᱱᱛᱷᱟ ᱥᱚᱨᱠᱟᱨᱤ ᱠᱟᱹᱢᱤ ᱦᱚᱨᱟ ᱫᱚ ᱜᱟᱯᱟ ᱮᱦᱚᱵᱚᱜᱼᱟ ᱢᱮᱱᱛᱮ ᱢᱩᱠᱷᱭᱚ ᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱢᱮᱱ ᱟᱠᱟᱫᱟ᱾ ᱱᱚᱫᱤᱭᱟ ᱨᱮᱭᱟᱜ ᱠᱚᱞᱞᱟᱱᱤ ᱡᱮᱜᱮᱛ ᱵᱤᱨᱫᱟᱹᱜᱟᱲ ᱨᱮ APJ Abdul Kalam ᱢᱮᱞᱟᱱ ᱨᱮ ᱛᱮᱦᱮᱧ ᱩᱛᱛᱚᱨ 24 ᱯᱚᱨᱜᱚᱱᱟ, ᱱᱚᱫᱤᱭᱟ ᱟᱨ ᱦᱩᱜᱽᱞᱤ ᱡᱮᱞᱟ ᱥᱟᱥᱚᱱᱤᱭᱟᱹ ᱴᱷᱮᱱ ᱜᱟᱹᱞᱤᱢ ᱠᱚ ᱥᱟᱶ ᱮ ᱧᱟᱯᱟᱢ ᱮᱱᱟ᱾ ᱛᱟᱭᱚᱢ ᱠᱷᱚᱵᱚᱨᱤᱭᱟᱹ ᱠᱚᱭ ᱢᱮᱛᱟᱫ ᱠᱚᱣᱟ, ᱚᱱᱱᱚᱯᱩᱨᱱᱟ ᱯᱟᱱᱛᱷᱟ ᱠᱟᱹᱣᱰᱤ ᱥᱩᱵᱤᱫᱷᱟ ᱧᱟᱢ ᱞᱟᱹᱜᱤᱫ ᱩᱯᱚᱵᱷᱳᱠᱛᱟ ᱠᱚᱫᱚ ᱢᱤᱫ ᱯᱷᱚᱨᱢ ᱯᱮᱨᱮᱡ ᱦᱩᱭᱩᱜ ᱛᱟᱠᱚᱣᱟ᱾ ᱜᱟᱯᱟ ᱱᱚᱵᱟᱱᱱᱚ ᱠᱷᱚᱱ ᱚᱱᱩᱥᱴᱷᱟᱱᱤᱠ ᱵᱷᱟᱵᱽᱛᱮ ᱩᱪᱷᱟᱹᱱᱟ᱾ 1 ᱡᱩᱱ ᱠᱷᱚᱱ ᱜᱮ ᱴᱟᱠᱟ ᱫᱚ ᱩᱯᱚᱵᱷᱳᱠᱛᱟ ᱠᱚᱣᱟᱜ ᱮᱠᱟᱣᱩᱱᱴ ᱨᱮ ᱵᱷᱮᱡᱟᱜᱼᱟ᱾ ᱢᱩᱠᱷᱭᱚ ᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤᱭᱟᱜ ᱡᱚᱱᱚᱛᱟᱨ ᱫᱚᱨᱵᱟᱨ ᱨᱮ ᱟᱠᱚᱣᱟᱜ ᱟᱱᱟᱴ ᱠᱟᱛᱷᱟ ᱠᱚ ᱵᱟᱲᱟᱭ ᱠᱟᱛᱮ ᱠᱩᱥᱤ ᱵᱩᱡᱷᱟᱹᱣ ᱠᱮᱫᱟ᱾ 2017 ᱥᱟᱞᱮ ᱨᱮᱱᱟᱜ ᱨᱟᱡᱽᱡᱚ ᱜᱨᱩᱯ ᱰᱤ ᱵᱮᱴᱤᱝ ᱢᱚᱧᱪ ᱟᱨ 2009 ᱥᱟᱞᱮ ᱨᱮᱱᱟᱜ ᱫᱚᱠᱷᱤᱱ 24 ᱯᱚᱨᱜᱚᱱᱟ ᱯᱨᱟᱛᱷᱚᱢᱤᱠ ᱥᱤᱠᱠᱷᱚᱠ ᱯᱚᱫᱚᱯᱨᱟᱨᱛᱷᱤ ᱢᱚᱧᱪ ᱟᱨ ᱯᱚᱪᱷᱤᱢ ᱵᱟᱝᱞᱟ NSOF ᱢᱟᱪᱮᱛ ᱜᱷᱟᱨᱚᱸᱡᱽ ᱜᱟᱶᱛᱟ ᱨᱮᱱ ᱥᱚᱦᱮᱫ ᱠᱚ᱾ ᱜᱟᱶᱛᱟ ᱨᱮᱱ ᱡᱩᱢᱤᱫ ᱢᱚᱧᱪ ᱨᱤᱱᱤᱡ ᱠᱚᱱᱵᱷᱮᱱᱟᱨ ᱟᱥᱤᱥ ᱠᱷᱟᱢᱨᱟᱹᱭ ᱢᱮᱱ ᱠᱮᱫᱟᱭ, ᱞᱟᱦᱟ ᱛᱮᱱᱤᱡ ᱛᱨᱤᱱᱢᱩᱞ ᱠᱚᱝᱜᱨᱮᱥ ᱥᱚᱨᱠᱟᱨᱟᱜ ᱫᱩᱨᱱᱤᱛᱤ ᱟᱨ ᱱᱟᱦᱟᱪᱟᱨ ᱫᱤᱥᱟᱹ 1351 ᱫᱤᱱ ᱫᱷᱟᱨᱱᱟ ᱠᱟᱹᱢᱤ ᱦᱚᱨᱟ ᱛᱟᱭᱚᱢ ᱱᱟᱣᱟ ᱥᱚᱨᱠᱟᱨ ᱨᱤᱱᱤᱡ ᱢᱩᱠᱷᱭᱚ ᱢᱚᱱᱛᱨᱤ ᱥᱟᱶ ᱧᱟᱯᱟᱢ ᱞᱟᱹᱜᱤᱫ ᱫᱟᱣ ᱧᱟᱢ ᱮᱱᱟ᱾ ᱟᱠᱚᱣᱟᱜ ᱟᱱᱟᱴ ᱩᱥᱟᱹᱨᱟ ᱥᱚᱞᱦᱮᱜᱼᱟ ᱢᱮᱱᱛᱮ ᱟᱸᱥ ᱠᱚ ᱥᱚᱫᱚᱨ ᱟᱠᱟᱫᱟ᱾ ᱡᱷᱟᱲᱠᱷᱚᱸᱰ ᱯᱚᱱᱚᱛ ᱨᱮᱭᱟᱜ ᱯᱩᱨᱩᱵ ᱥᱤᱝᱵᱷᱩᱢ ᱜᱷᱟᱴᱥᱤᱞᱟᱹ ᱯᱨᱚᱠᱷᱚᱸᱰ ᱨᱮ ᱢᱮᱱᱟᱜ ᱜᱷᱟᱴᱥᱤᱞᱟᱹ ᱠᱚᱞᱮᱡᱽ ᱜᱷᱟᱴᱥᱤᱞᱟᱹ ᱨᱮ ᱦᱚᱞᱟ Academy of Skill and Excellence for Adivasi Asia ᱯᱟᱦᱴᱟ ᱠᱷᱚᱱ ᱯᱩᱭᱞᱩ ᱦᱮᱞᱢᱮᱞ ᱞᱟᱥᱟᱲᱦᱮᱫ ᱛᱮ ᱥᱟᱹᱛ ᱥᱟᱯᱲᱟᱣ ᱮᱱᱟ᱾ ᱱᱚᱰᱮ ᱱᱮᱥᱚᱜ ᱡᱩᱫᱟᱹ ᱡᱩᱫᱟᱹ ᱥᱠᱩᱞ ᱠᱷᱚᱱ ᱱᱟᱯᱟᱭ ᱚᱨᱡᱚ ᱠᱚ ᱦᱟᱢᱮᱴ ᱟᱠᱟᱫ ᱯᱟᱹᱴᱷᱩᱣᱟᱹ ᱠᱚ ᱚᱞᱚᱜ ᱯᱚᱲᱦᱚᱱ ᱨᱮ ᱩᱫᱽᱜᱟᱹᱣ ᱞᱟᱹᱜᱤᱫ ᱢᱮᱢᱮᱱᱴᱳ ᱪᱟᱞ ᱠᱟᱛᱮ ᱠᱚ ᱥᱟᱨᱦᱟᱣ ᱠᱮᱫ ᱠᱚᱣᱟ᱾ ᱢᱟᱱᱚᱛᱟᱱ ᱯᱤᱛᱟᱢᱵᱚᱨ ᱦᱟᱸᱥᱫᱟᱜ ᱜᱚᱢᱠᱮ ᱫᱚ ᱦᱚᱯᱚᱱ ᱛᱮᱫ ᱚᱭᱚᱱ ᱦᱟᱸᱥᱫᱟᱜ ᱨᱟᱥᱴᱨᱤᱭᱚ ᱢᱤᱞᱤᱴᱟᱨᱤ ᱥᱠᱩᱞ ᱨᱮ ᱯᱟᱲᱦᱟᱣ ᱨᱮᱱᱟᱜ ᱫᱟᱣ ᱮ ᱧᱟᱢ ᱟᱠᱟᱫ ᱛᱮ ᱥᱟᱨᱦᱟᱣ ᱠᱚ ᱪᱟᱞ ᱟᱫᱮᱭᱟ᱾ ᱱᱚᱰᱮ ᱢᱟᱨᱟᱝ ᱯᱮᱲᱟ ᱞᱮᱠᱟᱛᱮ ᱜᱷᱟᱴᱥᱤᱞᱟᱹ ᱵᱤᱨᱫᱟᱹᱜᱟᱲ ᱨᱤᱱᱤᱡ ᱯᱨᱤᱱᱥᱤᱯᱟᱞ ᱢᱟᱱᱚᱛᱟᱱ ᱟᱨ ᱠᱮ ᱪᱳᱣᱫᱷᱚᱨᱤ, ᱢᱟᱹᱱᱟᱱ ᱯᱮᱲᱟ ᱞᱮᱠᱟᱛᱮ ᱯᱨᱚᱯᱷᱮᱥᱚᱨ ᱤᱱᱫᱚᱨ ᱯᱟᱥᱣᱟᱱ, ᱰᱟᱠᱛᱟᱨ ᱫᱤᱞᱪᱟᱸᱫᱽ ᱨᱟᱢ, ᱜᱟᱶᱛᱟ ᱨᱤᱱᱤᱡ ᱯᱟᱨᱥᱮᱛ ex GM Airport Authority of India ᱢᱟᱱᱚᱛᱟᱱ ᱥᱚᱝᱠᱚᱨ ᱢᱟᱨᱰᱤ, ᱢᱟᱬᱛᱮ ᱥᱩᱛᱨᱮᱛ ᱢᱟᱱᱚᱛᱟᱱ ᱨᱟᱢᱦᱚᱨᱤ ᱵᱟᱥᱠᱮ, ᱡᱚᱜᱚ ᱥᱩᱛᱨᱮᱛ ᱢᱟᱱᱚᱛᱟᱱ ᱥᱭᱟᱢ ᱢᱩᱨᱢᱩ, ᱡᱟᱭᱨᱮᱛ ᱢᱟᱱᱚᱛᱟᱱ ᱡᱚᱫᱩᱱᱟᱛᱷ ᱵᱟᱥᱠᱮ, ᱡᱚᱜᱚ ᱡᱟᱭᱨᱮᱛ ᱢᱟᱱᱚᱛᱟᱱ ᱠᱤᱥᱴᱚ ᱢᱩᱨᱢᱩ, ᱥᱟᱥᱟᱯᱲᱟᱣᱤᱡ US ᱠᱷᱚᱱᱮ ᱦᱮᱡ ᱥᱮᱴᱮᱨ ᱞᱮᱱ ᱢᱟᱱᱚᱛᱟᱱ ᱫᱩᱠᱷᱤᱨᱟᱢ ᱦᱮᱢᱵᱨᱚᱢ, ᱢᱟᱱᱚᱛᱟᱱ ᱠᱚ ᱥᱚᱭᱞᱮᱱ ᱢᱩᱨᱢᱩ, ᱢᱟᱪᱮᱛ ᱪᱷᱚᱵᱤᱞᱟᱞ ᱦᱮᱢᱵᱨᱚᱢ, ᱥᱟᱹᱞᱠᱷᱩ ᱦᱮᱢᱵᱨᱚᱢ, ᱯᱤᱛᱟᱢᱵᱚᱨ ᱦᱟᱸᱥᱫᱟ, ᱢᱟᱪᱮᱛ ᱢᱚᱝᱜᱚᱞ ᱢᱟᱨᱰᱤ ᱥᱟᱶᱛᱮ ᱟᱭᱢᱟ ᱥᱚᱦᱮᱫ ᱥᱮᱞᱮᱫ ᱨᱮᱠᱚ ᱛᱟᱦᱮᱸ ᱠᱟᱱᱟ᱾ ᱢᱮᱱ ᱛᱚᱨᱟ ᱞᱮᱠ ᱠᱟᱱᱟ, ᱱᱚᱣᱟ ᱜᱟᱶᱛᱟ ᱦᱟᱜ ᱟᱥᱚᱞ ᱡᱚᱥ ᱫᱚ ᱨᱮᱸᱜᱮᱡ ᱱᱟᱪᱟᱨ ᱜᱷᱟᱨᱚᱸᱡᱽ ᱨᱮᱱ ᱯᱟᱹᱴᱷᱩᱣᱟᱹ ᱠᱚ ᱱᱟᱯᱟᱭ ᱚᱞᱚᱜ ᱯᱚᱲᱦᱚᱱ ᱨᱮ ᱜᱚᱲᱚ ᱥᱚᱦᱚᱫ ᱮᱢ ᱥᱟᱶᱛᱮ ᱱᱟᱯᱟᱭ ᱦᱚᱨ ᱫᱤᱥᱟᱹ ᱩᱫᱩᱜ ᱠᱟᱛᱮ ᱥᱟᱶᱛᱟ ᱛᱟᱞᱟᱨᱮ ᱢᱟᱨᱥᱟᱞ ᱵᱟᱹᱛᱤ ᱠᱚ ᱡᱮᱨᱮᱫ ᱫᱟᱲᱮᱭᱟᱜ ᱢᱟ᱾ ᱛᱮᱦᱮᱧ ᱫᱚ ᱵᱟᱝᱞᱟ 11 ᱡᱷᱮᱸᱴ᱾ ᱫᱩᱞᱟᱹᱲ ᱟᱨ ᱦᱩᱞᱜᱟᱹᱨᱤᱭᱟᱹ ᱚᱱᱚᱬᱦᱤᱭᱟᱹ ᱠᱟᱡᱤ ᱱᱚᱡᱨᱩᱞ ᱤᱥᱞᱟᱢᱟᱜ 128 ᱟᱱᱟᱜ ᱡᱟᱱᱟᱢ ᱢᱟᱦᱟ ᱯᱟᱞᱟᱜ ᱠᱟᱱᱟ᱾ ᱱᱚᱡᱨᱩᱞ ᱤᱥᱞᱟᱢᱟᱜ ᱠᱳᱞᱠᱟᱛᱟ ᱵᱮᱛᱟᱨ ᱛᱟᱞᱢᱟ ᱥᱟᱶ ᱜᱟᱹᱦᱤᱨ ᱥᱟᱹᱜᱟᱹᱭ ᱛᱟᱦᱮᱸ ᱠᱟᱱᱟ᱾ 1938 ᱨᱮ ᱩᱱᱤ ᱫᱚ ᱦᱟᱨᱟᱢᱚᱬᱤ, ᱱᱚᱵᱚᱨᱟᱜᱽ ᱢᱟᱞᱤᱠᱟ, ᱜᱤᱛᱤ ᱵᱤᱪᱤᱛᱨᱚ ᱟᱠᱷᱲᱟᱭ ᱥᱟᱯᱲᱟᱣ ᱞᱮᱫᱟ᱾ ᱩᱱᱤᱭᱟᱜ ᱚᱱᱚᱬᱦᱮ ᱟᱨ ᱥᱮᱨᱮᱧ ᱛᱮᱦᱮᱧ ᱦᱚᱸ ᱥᱟᱶᱛᱟ ᱡᱤᱭᱚᱱ ᱨᱮ ᱟᱹᱰᱤ ᱜᱮ ᱡᱚᱛᱷᱟᱛ ᱢᱮᱱᱟᱜᱼᱟ᱾ IPL ᱨᱮᱭᱟᱜ ᱯᱞᱮ ᱚᱯᱷ ᱦᱟᱹᱴᱤᱧ ᱫᱚ ᱛᱮᱦᱮᱧ ᱮᱦᱚᱵᱚᱜ ᱠᱟᱱᱟ᱾ ᱛᱮᱦᱮᱧ ᱯᱩᱭᱞᱩ ᱠᱳᱣᱟᱞᱤᱯᱷᱟᱭᱟᱨ ᱢᱮᱪ ᱨᱮ ᱨᱚᱭᱟᱞ ᱪᱮᱞᱮᱧᱡᱟᱨᱥ ᱵᱮᱝᱜᱟᱞᱩᱨᱩ ᱟᱨ ᱜᱩᱡᱽᱨᱟᱴ ᱴᱟᱭᱴᱟᱱᱥ ᱠᱤᱱ ᱥᱟᱢᱟᱝ ᱫᱟᱯᱨᱟᱢᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱢᱩᱠᱷᱤ ᱦᱟᱸᱥᱫᱟ ᱟᱨ ᱯᱩᱥᱯᱚᱵᱚᱛᱤ ᱥᱚᱨᱮᱱ᱾ ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱩᱠᱷᱤ ᱦᱟᱸᱥᱫᱟ ᱟᱨ ᱯᱩᱥᱯᱚᱵᱚᱛᱤ ᱥᱚᱨᱮᱱ᱾ ᱛᱮᱦᱮᱧ ᱫᱚ ᱚᱱᱚᱬᱦᱤᱭᱟᱹ ᱠᱟᱡᱤ ᱱᱚᱡᱨᱩᱞ ᱤᱥᱞᱟᱢᱟᱜ ᱡᱟᱱᱟᱢ ᱢᱟᱦᱟ᱾ ᱚᱱᱟ ᱫᱤᱥᱟᱹ ᱠᱟᱛᱮ ᱱᱤᱛᱚᱜ ᱟᱸᱡᱚᱢ ᱛᱟᱵᱚᱱ ᱯᱮ ᱛᱷᱩᱛᱤ, ᱥᱟᱛᱟᱢ ᱫᱚ ᱦᱩᱞᱜᱟᱹᱨᱤᱭᱟᱹ ᱚᱱᱚᱬᱦᱤᱭᱟᱹ ᱱᱚᱡᱨᱩᱞ᱾ ᱛᱷᱩᱛᱤᱭᱮᱫᱟᱭ ᱥᱩᱠᱞᱟᱞ ᱦᱟᱸᱥᱫᱟ᱾ ᱦᱩᱞᱜᱟᱹᱨᱤᱭᱟᱹ ᱚᱱᱚᱬᱦᱤᱭᱟᱹ ᱠᱟᱡᱤ ᱱᱚᱡᱨᱩᱞ ᱤᱥᱞᱟᱢ ᱫᱚ ᱧᱩᱛᱩᱢᱟᱱ ᱵᱟᱝᱜᱟᱞᱤ ᱢᱟᱦᱟ ᱢᱟᱱᱣᱟ ᱠᱚ ᱢᱩᱫᱽᱨᱮ ᱯᱟᱹᱦᱤᱞ ᱛᱷᱚᱠ ᱨᱮᱱ ᱢᱤᱫ ᱚᱱᱚᱬᱦᱤᱭᱟᱹ, ᱥᱮᱨᱮᱧ ᱜᱟᱜᱞᱟᱝᱤᱡ, ᱨᱟᱦᱟ ᱜᱟᱵᱟᱱᱤᱡ ᱟᱨ ᱥᱟᱶᱦᱮᱫᱤᱭᱟᱹ ᱞᱮᱠᱟᱛᱮ ᱥᱟᱹᱨᱤ ᱥᱚᱱᱚᱛ ᱰᱟᱦᱟᱨ ᱩᱫᱩᱜᱤᱡ ᱠᱟᱱᱟᱭ᱾ ᱱᱩᱭ ᱦᱩᱞᱜᱟᱹᱨᱤᱭᱟᱹ ᱚᱱᱚᱬᱦᱤᱭᱟᱹᱣᱟᱜ ᱞᱟᱲᱟᱣᱱᱟ ᱟᱨ ᱞᱟᱹᱲᱦᱟᱹᱭ ᱨᱮᱭᱟᱜ ᱦᱟᱹᱛᱤᱭᱟᱹᱨ ᱫᱚ ᱛᱟᱦᱮᱸ ᱠᱟᱱᱟ ᱟᱡᱟᱜ ᱱᱤᱡᱮᱨᱟᱜ ᱚᱱᱚᱬᱦᱮ ᱟᱨ ᱥᱮᱨᱮᱧ ᱠᱚᱜᱮ᱾ ᱟᱡᱟᱜ ᱞᱟᱹᱲᱦᱟᱹᱭ ᱫᱚ ᱮᱠᱷᱮᱱ ᱵᱤᱫᱮᱥᱤ ᱤᱝᱨᱮᱡᱽ ᱥᱟᱥᱚᱱᱤᱭᱟᱹ ᱠᱚ ᱵᱤᱨᱩᱫᱷ ᱛᱮ ᱛᱟᱦᱮᱸ ᱠᱟᱱᱟ ᱱᱚᱝᱠᱟ ᱫᱚ ᱵᱟᱝ᱾ ᱟᱡᱟᱜ ᱥᱮᱨᱮᱧ ᱟᱨ ᱚᱱᱚᱬᱦᱮ ᱠᱚ ᱛᱟᱞᱟᱛᱮ ᱡᱟᱦᱟᱸ ᱨᱮᱜᱮ ᱡᱟᱦᱟᱱ ᱵᱮᱵᱟᱹᱲᱤᱡ ᱜᱮ ᱦᱩᱭ ᱟᱠᱟᱱ, ᱚᱸᱰᱮ ᱜᱮ ᱠᱚᱵᱤ ᱫᱚᱭ ᱨᱚᱲ ᱫᱟᱨᱟᱢ ᱟᱠᱟᱫᱼᱟ᱾ ᱥᱮᱨᱮᱧ ᱟᱠᱟᱫᱼᱟᱭ ᱵᱟᱨᱟᱵᱟᱨᱤ ᱫᱟᱣ ᱟᱨ ᱵᱤᱪᱟᱹᱨ ᱧᱟᱢ ᱞᱟᱹᱜᱤᱫ ᱛᱮ, ᱛᱤᱨᱞᱟᱹ ᱠᱚᱣᱟᱜ ᱟᱨ ᱠᱟᱹᱢᱤ ᱡᱚᱝ ᱦᱚᱲ ᱠᱚᱣᱟᱜ ᱦᱚᱠ ᱟᱹᱭᱫᱟᱹᱨ ᱧᱟᱢ ᱞᱟᱹᱜᱤᱫ ᱛᱮ, ᱫᱷᱚᱨᱚᱢ ᱧᱩᱛᱩᱢ ᱠᱟᱛᱮ ᱵᱮᱵᱟᱹᱲᱤᱡ ᱠᱟᱹᱢᱤ ᱠᱚ ᱵᱤᱨᱩᱫᱷ ᱛᱮ᱾ ᱨᱟᱦᱟ ᱛᱟᱨᱠᱚ ᱟᱠᱟᱱ ᱛᱟᱭᱟ ᱡᱟᱹᱛᱤ ᱠᱚ ᱛᱟᱞᱟᱨᱮ ᱵᱚᱭᱦᱟ ᱥᱟᱹᱜᱟᱹᱭ ᱨᱤᱦᱤᱴ ᱫᱚᱦᱚᱭ ᱞᱟᱹᱜᱤᱫ ᱛᱮ, ᱟᱸᱫᱷᱟ ᱯᱟᱹᱛᱭᱟᱹᱣ ᱟᱨ ᱵᱤᱫᱮᱥᱤ ᱥᱤᱠᱲᱤ ᱛᱚᱯᱟᱜ ᱜᱤᱰᱤ ᱞᱟᱹᱜᱤᱫ ᱛᱮ᱾ ᱮᱠᱷᱮᱱ ᱠᱚᱵᱤ ᱥᱩᱢᱩᱝ ᱫᱚ ᱵᱟᱝᱟ, ᱩᱱᱤ ᱫᱚᱭ ᱛᱟᱦᱮᱸ ᱠᱟᱱᱟ 20 ᱥᱚᱛᱟᱵᱫᱤ ᱨᱮᱱ ᱯᱟᱹᱦᱤᱞ ᱛᱷᱚᱠ ᱨᱮᱱ ᱵᱟᱝᱜᱟᱞᱤ ᱜᱟᱢᱟᱢ ᱚᱱᱚᱞᱤᱭᱟᱹ, ᱜᱟᱭᱟᱱ ᱚᱱᱚᱞᱤᱭᱟᱹ ᱟᱨ ᱨᱟᱦᱟ ᱜᱟᱞᱟᱝ ᱜᱟᱵᱟᱱᱤᱡ᱾ ᱢᱚᱴᱷᱮ 23 ᱥᱮᱨᱢᱟ ᱩᱢᱮᱨ ᱢᱩᱫᱽ ᱨᱮᱜᱮ ᱡᱟᱦᱟᱸ ᱥᱟᱶᱦᱮᱫ ᱥᱤᱨᱡᱚᱱ ᱠᱟᱹᱢᱤ ᱠᱚ ᱛᱟᱭ, ᱤᱱᱟᱹ ᱠᱚᱫᱚ ᱥᱟᱹᱨᱤᱜᱮ ᱟᱹᱰᱤ ᱦᱟᱦᱟᱲᱟᱜ ᱟᱱᱟᱜ ᱠᱟᱱᱟ᱾ ᱟᱨ ᱤᱱᱟᱹ ᱛᱮᱜᱮ ᱡᱟᱹᱱᱤᱡ ᱠᱚᱵᱤ ᱱᱚᱡᱨᱩᱞ ᱤᱥᱞᱟᱢ ᱫᱚ ᱯᱩᱲᱥᱤ ᱫᱤᱥᱚᱢ ᱵᱟᱝᱞᱟᱫᱮᱥ ᱨᱤᱱᱤᱡ ᱡᱟᱹᱛᱤᱭᱟᱹᱨᱤ ᱠᱚᱵᱤ ᱞᱮᱠᱟᱛᱮ ᱠᱚ ᱢᱟᱹᱱ ᱢᱟᱱᱚᱛ ᱟᱠᱟᱫᱮᱭᱟ᱾ ᱜᱚᱨᱚᱵ ᱟᱠᱟᱱᱟᱭ ᱟᱵᱚᱱᱟᱜ ᱯᱚᱱᱚᱛ ᱟᱨ ᱟᱵᱚᱱᱟᱜ ᱫᱤᱥᱚᱢ ᱦᱚᱸ᱾ ᱟᱵᱚᱱᱟᱜ ᱯᱚᱪᱷᱤᱢ ᱵᱟᱝᱞᱟ ᱯᱚᱱᱚᱛ ᱨᱮᱭᱟᱜ ᱵᱚᱨᱫᱷᱚᱢᱟᱱ ᱡᱤᱞᱟᱹ ᱨᱮ ᱢᱮᱱᱟᱜ ᱪᱩᱨᱩᱞᱤᱭᱟ ᱟᱹᱛᱩ᱾ ᱪᱩᱨᱩᱞᱤᱭᱟ ᱫᱚ ᱟᱥᱟᱱᱥᱳᱞ ᱥᱟᱵ ᱰᱤᱵᱤᱥᱚᱱ ᱨᱮᱱᱟᱜ ᱡᱟᱢᱩᱨᱤᱭᱟ ᱵᱞᱚᱠ ᱨᱮ᱾ ᱱᱚᱰᱮ ᱜᱮ 1899 ᱥᱟᱹᱦᱤᱛ ᱨᱮᱱᱟᱜ 24ᱥᱮ ᱢᱮ ᱟᱨ ᱟᱫᱚᱢ ᱫᱚᱠᱚ ᱞᱟᱹᱭᱟ ᱵᱟᱝᱢᱟ 26ᱥᱮ ᱢᱮ ᱦᱤᱞᱚᱜ ᱱᱚᱡᱨᱩᱞ ᱤᱥᱞᱟᱢ ᱫᱚᱭ ᱡᱟᱱᱟᱢ ᱞᱮᱱᱟ᱾ ᱵᱟᱵᱟ ᱫᱚ ᱯᱷᱚᱠᱤᱨ ᱟᱦᱚᱢᱮᱫ, ᱮᱸᱜᱟᱛ ᱫᱚ ᱡᱟᱦᱮᱫᱟ ᱠᱷᱟᱛᱩᱱ᱾ 1908 ᱥᱟᱹᱦᱤᱛ ᱨᱮ ᱛᱤᱱᱨᱮ ᱟᱯᱟᱛᱮ ᱜᱩᱨ ᱮᱱᱟ, ᱩᱱᱫᱚ ᱱᱚᱡᱨᱩᱞᱟᱜ ᱩᱢᱮᱨ ᱫᱚ ᱢᱚᱴᱷᱮ 9 ᱥᱮᱨᱢᱟ᱾ ᱜᱷᱟᱨᱚᱸᱡᱽ ᱨᱮᱱᱟᱜ ᱟᱹᱰᱤ ᱨᱮᱸᱜᱮᱡ ᱱᱟᱪᱟᱨ ᱫᱚᱥᱟ ᱠᱷᱟᱹᱛᱤᱨ ᱛᱮ ᱠᱟᱹᱴᱤᱡ ᱩᱢᱮᱨ ᱨᱮᱜᱮ ᱩᱱᱤ ᱫᱚ ᱫᱩᱠᱷᱩ ᱢᱤᱭᱟ ᱢᱮᱱᱛᱮ ᱦᱚᱸᱠᱚ ᱞᱟᱹᱭ ᱠᱮᱭᱟ᱾ ᱜᱤᱫᱽᱨᱟᱹ ᱩᱢᱮᱨ ᱨᱮᱜᱮ ᱟᱹᱛᱩ ᱨᱮᱱᱟᱜ ᱢᱚᱥᱡᱤᱫ ᱦᱚᱛᱮᱛᱮ ᱪᱟᱞᱟᱜ ᱠᱟᱱ ᱛᱟᱦᱮᱸᱫ ᱢᱚᱠᱛᱚᱵ ᱨᱮ ᱤᱥᱞᱟᱢ ᱫᱷᱚᱨᱚᱢ ᱨᱮᱱᱟᱜ ᱫᱷᱚᱨᱚᱢ ᱯᱩᱛᱷᱤ ᱠᱳᱨᱟᱱ ᱥᱟᱶ ᱥᱟᱶᱛᱮ ᱤᱱᱟᱹ ᱫᱷᱚᱨᱚᱢ ᱨᱮᱱᱟᱜ ᱥᱟᱹᱨᱭᱟᱹᱲ ᱠᱟᱛᱷᱟ ᱠᱚ ᱯᱟᱲᱦᱟᱣ ᱮ ᱫᱷᱩᱨᱟᱹᱣ ᱞᱮᱱᱟ᱾ ᱟᱪᱠᱟ ᱜᱮ ᱟᱯᱟᱛ ᱴᱩᱣᱟᱹᱨ ᱮᱱ ᱠᱷᱟᱱ 10 ᱥᱮᱨᱢᱟ ᱩᱢᱮᱨ ᱨᱮᱜᱮ ᱞᱳᱣᱟᱨ ᱢᱟᱫᱽᱫᱷᱚᱢᱤᱠ ᱯᱟᱥ ᱠᱟᱛᱮ ᱜᱮ ᱤᱱᱟᱹ ᱢᱚᱠᱛᱚᱵ ᱨᱮᱜᱮ ᱞᱟᱡ ᱟᱹᱥᱩᱞᱚᱜ ᱞᱟᱹᱜᱤᱫ ᱛᱮ ᱢᱟᱦᱟᱥᱚᱭ ᱨᱮᱱᱟᱜ ᱠᱟᱹᱢᱤᱭ ᱮᱦᱚᱵ ᱞᱮᱫᱼᱟ᱾ ᱢᱚᱠᱛᱚᱵ, ᱢᱚᱥᱡᱤᱫ ᱟᱨ ᱢᱟᱡᱟᱨ ᱨᱮᱱᱟᱜ ᱠᱟᱹᱢᱤ ᱨᱮᱫᱚ ᱰᱷᱮᱨ ᱫᱤᱱ ᱫᱚ ᱵᱟᱭ ᱛᱟᱦᱮᱸ ᱠᱟᱱᱟ᱾ ᱚᱱᱚᱬᱦᱮ, ᱥᱮᱨᱮᱧ ᱟᱨ ᱮᱱᱮᱡ ᱢᱮᱥᱟ ᱠᱟᱛᱮᱫ ᱟᱹᱛᱩ ᱟᱹᱛᱩ ᱫᱟᱬᱟ ᱠᱟᱛᱮᱫ ᱜᱟᱭᱟᱱ ᱞᱮᱠᱟ ᱠᱚ ᱩᱫᱩᱜᱟ, ᱱᱚᱝᱠᱟᱱᱟᱜ ᱢᱤᱫ ᱠᱟᱹᱨᱤ ᱫᱚ ᱦᱩᱭᱩᱜ ᱠᱟᱱᱟ ᱞᱮᱴᱚ᱾ ᱱᱤᱭᱟᱹ ᱞᱮᱴᱚ ᱫᱚᱞ ᱥᱟᱶ ᱮ ᱢᱮᱥᱟᱭᱮᱱᱟ ᱦᱟᱨᱟ ᱜᱚᱫᱚᱜ ᱱᱚᱡᱽᱨᱩᱞ ᱫᱚ᱾ ᱜᱟᱭᱟᱱ ᱩᱫᱩᱜ ᱞᱟᱹᱜᱤᱫ ᱛᱮ ᱥᱮᱨᱮᱧ ᱟᱨ ᱚᱱᱚᱬᱦᱮ ᱠᱚ ᱚᱞ ᱛᱟᱞᱟ ᱛᱮᱜᱮ ᱮᱦᱚᱵ ᱮᱱᱟ ᱚᱱᱮ ᱥᱟᱶᱦᱮᱫ ᱪᱟᱨᱪᱟ᱾ ᱮᱦᱚᱵ ᱮᱱᱟ ᱵᱟᱝᱞᱟ ᱟᱨ ᱥᱚᱝᱥᱠᱨᱤᱛᱚ ᱥᱟᱶᱦᱮᱫ ᱯᱟᱲᱦᱟᱣ ᱟᱨ ᱪᱟᱨᱪᱟ, ᱦᱤᱱᱫᱩ ᱫᱷᱚᱨᱚᱢ ᱯᱩᱛᱷᱤ ᱯᱟᱲᱦᱟᱣ ᱟᱨ ᱯᱩᱨᱟᱱ ᱪᱟᱨᱪᱟ᱾ 1910 ᱥᱟᱹᱦᱤᱛ ᱨᱮ ᱞᱮᱴᱚ ᱫᱚᱞ ᱵᱟᱹᱜᱤ ᱠᱟᱛᱮᱫ ᱟᱨᱦᱚᱸ ᱯᱟᱹᱴᱷᱩᱣᱟᱹ ᱡᱤᱭᱚᱱ ᱨᱮᱭ ᱨᱩᱣᱟᱹᱲ ᱦᱮᱡ ᱞᱮᱱᱟ᱾ ᱢᱮᱱᱠᱷᱟᱱ ᱠᱟᱹᱣᱰᱤ ᱟᱱᱟᱴ ᱠᱷᱟᱹᱛᱤᱨ ᱛᱟᱞᱟᱢᱟᱞᱟ ᱨᱮᱜᱮ ᱵᱟᱹᱜᱤ ᱦᱩᱭ ᱞᱮᱱ ᱛᱟᱭᱟ᱾ ᱟᱨᱦᱚᱸ ᱥᱮᱞᱮᱫ ᱦᱩᱭᱮᱱ ᱛᱟᱭᱟ ᱠᱚᱵᱤ ᱫᱚᱞ ᱨᱮ᱾ ᱠᱟᱹᱢᱤ ᱦᱩᱭ ᱞᱮᱱ ᱛᱟᱭᱟ ᱟᱥᱟᱱᱥᱳᱞ ᱨᱮᱱᱟᱜ ᱪᱟᱦᱟ ᱨᱩᱴᱤ ᱨᱮᱱᱟᱜ ᱫᱚᱠᱟᱱ ᱨᱮᱦᱚᱸ᱾ ᱫᱚᱠᱟᱱ ᱨᱮ ᱠᱟᱹᱢᱤ ᱚᱠᱛᱮ ᱟᱥᱟᱱᱥᱳᱞ ᱨᱮᱱ ᱫᱟᱨᱚᱜᱟ ᱨᱚᱯᱷᱤᱡ ᱩᱞᱞᱟ ᱫᱚ ᱱᱚᱡᱽᱨᱩᱞᱟᱜ ᱚᱱᱚᱬᱦᱮ ᱟᱨ ᱜᱤᱫᱽᱨᱟᱹ ᱵᱟᱹᱣᱞᱤ ᱚᱞ ᱫᱟᱲᱮ ᱧᱮᱞᱛᱮ ᱟᱨᱦᱚᱸ ᱟᱡᱟᱜ ᱠᱩᱨᱩᱢᱩᱴᱩ ᱛᱮ ᱥᱠᱩᱞ ᱨᱮᱭ ᱵᱷᱚᱨᱛᱤ ᱠᱮᱫᱮᱭᱟ 1914 ᱥᱟᱹᱦᱤᱛ ᱨᱮ᱾ 1917 ᱥᱟᱹᱦᱤᱛ ᱨᱮᱱᱟᱜ ᱢᱩᱪᱟᱹᱫ ᱥᱮᱱ ᱢᱟᱫᱽᱫᱷᱚᱢᱤᱠ ᱨᱮᱱᱟᱜ ᱯᱨᱤ ᱴᱮᱥᱴ ᱯᱚᱨᱤᱠᱠᱷᱟ ᱵᱟᱝ ᱮᱢ ᱠᱟᱛᱮ ᱜᱮ ᱩᱱᱤ ᱫᱚ ᱯᱷᱟᱹᱫ ᱨᱮ ᱯᱟᱞᱴᱚᱱ ᱞᱮᱠᱟᱛᱮᱭ ᱥᱮᱞᱮᱫ ᱮᱱᱟ᱾ 1917 ᱠᱷᱚᱱ ᱟᱭ ᱩᱢᱟᱹᱱ 2.5 ᱥᱮᱨᱢᱟ ᱞᱮᱠᱟ ᱯᱷᱟᱹᱫ ᱨᱮᱭ ᱛᱟᱦᱮᱸ ᱠᱟᱱᱟ᱾ ᱯᱟᱧᱡᱟᱵᱤ ᱢᱚᱣᱞᱚᱵᱤ ᱴᱷᱮᱱ ᱯᱷᱟᱹᱨᱥᱤ ᱵᱷᱟᱥᱟᱭ ᱪᱮᱫ ᱞᱮᱱᱟ᱾ ᱜᱟᱛᱮ ᱯᱷᱟᱹᱫ ᱠᱚ ᱥᱟᱶ ᱛᱟᱦᱮᱸ ᱠᱟᱛᱮ ᱥᱮᱬᱟ ᱞᱮᱫᱼᱟ ᱟᱭᱢᱟ ᱞᱮᱠᱟᱱ ᱫᱮᱥᱤ ᱵᱤᱫᱮᱥᱤ ᱨᱩ ᱨᱟᱦᱟ ᱚᱨᱚᱝ ᱟᱨ ᱥᱟᱯᱟᱵ ᱠᱚ ᱨᱮᱭᱟᱜ ᱵᱮᱣᱦᱟᱨ᱾ ᱠᱚᱨᱟᱪᱤ ᱨᱮᱱᱟᱜ ᱥᱮᱱᱟᱱᱤᱵᱟᱥ ᱨᱮ ᱛᱟᱦᱮᱱ ᱚᱠᱛᱮ ᱜᱮ ᱡᱟᱦᱟᱸᱭ ᱠᱚᱭ ᱚᱞ ᱯᱩᱨᱟᱹᱣ ᱞᱮᱫ, ᱚᱱᱟ ᱠᱚᱫᱚ ᱵᱟᱣᱩᱱᱰᱩᱞᱮᱨ ᱟᱛᱛᱚ ᱠᱟᱹᱦᱱᱤ, ᱡᱟᱦᱟᱸ ᱫᱚ ᱯᱩᱭᱞᱩ ᱩᱛᱟᱹᱨ ᱠᱟᱹᱦᱱᱤ ᱠᱟᱱ ᱛᱟᱭᱟ᱾ ᱢᱩᱠᱛᱤ, ᱱᱤᱭᱟᱹ ᱫᱚ ᱯᱩᱭᱞᱩ ᱩᱛᱟᱹᱨ ᱪᱷᱟᱯᱟ ᱞᱮᱱ ᱚᱱᱚᱬᱦᱮ᱾ ᱠᱟᱹᱦᱱᱤ ᱫᱚ ᱦᱮᱱᱟ, ᱵᱮᱛᱷᱟᱨ ᱫᱟᱱ, ᱢᱮᱦᱮᱨ ᱱᱮᱜᱟᱨ, ᱜᱷᱩᱢᱮᱨ ᱜᱷᱳᱨᱮ, ᱠᱚᱵᱤᱛᱟ ᱥᱚᱢᱟᱫᱷᱤ ᱮᱢᱟᱱ ᱛᱮᱭᱟᱜ ᱠᱚ᱾ ᱱᱚᱡᱽᱨᱩᱞ ᱤᱥᱞᱟᱢ ᱫᱚ ᱥᱤᱯᱟᱹᱦᱤ ᱞᱮᱠᱟᱛᱮ ᱯᱳᱭᱞᱳ ᱫᱷᱟᱹᱨᱛᱤ ᱡᱟᱠᱟᱛ ᱞᱟᱹᱲᱦᱟᱹᱭ ᱢᱮᱱᱢᱟ ᱯᱨᱚᱛᱷᱚᱢ ᱵᱤᱥᱥᱚ ᱡᱩᱫᱽᱫᱷᱚ ᱨᱮᱦᱚᱸᱭ ᱥᱮᱞᱮᱫ ᱞᱮᱱᱟ᱾ 1920 ᱥᱟᱹᱦᱤᱛ ᱨᱮ ᱥᱤᱯᱟᱹᱦᱤ ᱦᱩᱫᱟᱹ ᱵᱟᱹᱜᱤ ᱠᱟᱛᱮ ᱠᱳᱞᱠᱟᱛᱟ ᱛᱮᱭ ᱨᱩᱣᱟᱹᱲ ᱮᱱᱟ᱾ ᱠᱳᱞᱠᱟᱛᱟ ᱨᱮ ᱦᱮᱡ ᱠᱟᱛᱮ ᱠᱚᱞᱮᱡᱽ ᱥᱴᱨᱤᱴ ᱨᱮᱱᱟᱜ ᱵᱚᱝᱜᱤᱭᱚ ᱢᱩᱥᱞᱤᱢ ᱥᱟᱦᱤᱛᱛᱚ ᱥᱚᱢᱤᱛᱤ ᱨᱮᱱᱟᱜ ᱚᱯᱷᱤᱥ ᱨᱮᱭ ᱵᱟᱥᱟᱭᱮᱱᱟ᱾ ᱥᱟᱶᱨᱮᱭ ᱛᱟᱦᱮᱸ ᱠᱟᱱ ᱛᱟᱦᱮᱸᱫ ᱢᱩᱡᱟᱯᱷᱚᱨ ᱟᱦᱢᱮᱫ᱾ ᱱᱚᱰᱮ ᱠᱷᱚᱱᱟᱜ ᱜᱮ ᱥᱟᱶᱦᱮᱫᱤᱭᱟᱹ ᱟᱨ ᱠᱷᱚᱵᱚᱨᱤᱭᱟᱹ ᱞᱮᱠᱟᱛᱮ ᱟᱥᱚᱞ ᱠᱟᱹᱢᱤ ᱠᱚᱨᱮᱱᱟᱜ ᱡᱳᱨᱫᱟᱨ ᱮ ᱮᱦᱚᱵ ᱠᱮᱫᱼᱟ᱾ ᱩᱯᱨᱩᱢ ᱮᱱᱟᱭ ᱩᱱ ᱚᱠᱛᱚ ᱨᱮᱱ ᱧᱩᱛᱩᱢᱟᱱ ᱚᱱᱚᱞᱤᱭᱟᱹ, ᱚᱱᱚᱬᱦᱤᱭᱟᱹ, ᱥᱚᱢᱟᱡᱽ ᱠᱟᱹᱢᱤᱭᱟᱹ ᱠᱚ ᱥᱟᱶ᱾ ᱩᱫᱽᱜᱟᱹᱣᱱᱟ ᱟᱨ ᱥᱟᱵᱮᱥᱤ ᱦᱚᱸᱭ ᱧᱟᱢ ᱟᱱᱟ᱾ 1921 ᱥᱟᱹᱦᱤᱛ ᱨᱮᱱᱟᱜ ᱚᱠᱴᱳᱵᱚᱨ ᱪᱟᱸᱫᱚ ᱨᱮ ᱥᱟᱱᱛᱤᱱᱤᱠᱮᱛᱚᱱ ᱪᱟᱞᱟᱣ ᱠᱟᱛᱮ ᱠᱚᱵᱤᱜᱩᱨᱩ ᱨᱚᱵᱤᱱᱫᱨᱚᱱᱟᱛᱷ ᱴᱷᱟᱠᱩᱨ ᱥᱟᱶ ᱮ ᱧᱟᱯᱟᱢ ᱮᱱᱟ᱾ ᱢᱩᱪᱟᱹᱫ ᱫᱤᱱ ᱦᱤᱞᱚᱜ ᱟᱹᱠᱤᱱ ᱛᱟᱞᱟᱨᱮ ᱛᱮᱭᱟᱨ ᱞᱮᱱ ᱚᱱᱟ ᱢᱚᱡᱽ ᱥᱟᱹᱜᱟᱹᱭ ᱫᱚ ᱡᱤᱭᱟᱹᱲ ᱜᱮ ᱛᱟᱦᱮᱸ ᱠᱟᱱᱟ᱾ ᱚᱥᱚᱦᱚᱡᱳᱜᱽ ᱞᱟᱲᱟᱣᱱᱟ ᱟᱨ ᱠᱷᱤᱞᱟᱯᱷᱚᱛ ᱞᱟᱲᱟᱣᱱᱟ ᱪᱟᱞᱟᱜ ᱠᱟᱱ ᱚᱠᱛᱮ ᱥᱟᱥᱟᱯᱲᱟᱣᱤᱡ ᱮ ᱠᱮ ᱯᱷᱚᱡᱞᱩᱞ ᱦᱚᱠ ᱦᱚᱛᱮᱛᱮ ᱪᱷᱟᱯᱟᱜ ᱠᱟᱱ ᱛᱟᱦᱮᱱᱟ ᱱᱚᱵᱚᱡᱩᱜᱽ ᱠᱷᱚᱵᱚᱨ ᱠᱟᱜᱚᱡᱽ᱾ ᱫᱤᱱᱟᱹᱢ ᱥᱤᱸᱜᱟᱹᱲ ᱦᱤᱞᱚᱜ ᱪᱷᱟᱯᱟᱜ ᱠᱟᱱ ᱛᱟᱦᱮᱸᱫ ᱱᱤᱭᱟᱹ ᱧᱩᱛᱩᱢᱟᱱ ᱠᱷᱚᱵᱚᱨ ᱠᱟᱜᱚᱡᱽ ᱨᱮᱜᱮ ᱱᱚᱡᱽᱨᱩᱞᱟᱜ ᱫᱤᱱᱟᱹᱢ ᱫᱤᱱᱟᱜ ᱠᱷᱚᱵᱚᱨᱤᱭᱟᱹ ᱞᱮᱠᱟᱛᱮ ᱠᱟᱹᱢᱤ ᱨᱮᱱᱟᱜ ᱮᱛᱚᱦᱚᱵ ᱫᱚ᱾ ᱤᱱᱟᱹ ᱠᱟᱜᱚᱡᱽ ᱨᱮᱜᱮ ᱱᱚᱡᱽᱨᱩᱞᱟᱜ ᱢᱤᱫ ᱚᱱᱚᱞ ᱠᱷᱟᱹᱛᱤᱨ ᱚᱱᱟ ᱯᱟᱛᱷᱟᱢ ᱨᱮᱱᱟᱜ ᱡᱟᱢᱟᱱᱚᱛ ᱵᱟᱡᱮᱭᱟᱯᱛᱚ ᱞᱮᱱᱟ ᱟᱨ ᱱᱚᱡᱽᱨᱩᱞ ᱤᱥᱞᱟᱢ ᱪᱮᱛᱟᱱ ᱯᱩᱞᱤᱥᱤ ᱞᱚᱡᱚᱛᱫᱟᱨᱤ ᱦᱚᱸ ᱮᱦᱚᱵ ᱞᱮᱱᱟ᱾ ᱱᱚᱡᱽᱨᱩᱞ ᱤᱥᱞᱟᱢ ᱫᱚ ᱫᱷᱚᱨᱚᱢ ᱧᱩᱛᱩᱢ ᱛᱮ ᱠᱩᱪᱤᱛ ᱠᱩᱣᱟᱹ ᱠᱷᱚᱱ ᱥᱟᱦᱟ ᱠᱟᱛᱮ ᱥᱟᱢᱢᱚᱵᱟᱫ ᱨᱮᱱ ᱢᱤᱫ ᱦᱚᱨ ᱩᱫᱩᱜᱤᱡ ᱮ ᱛᱟᱦᱮᱸ ᱠᱟᱱᱟ᱾ ᱩᱱᱤᱭᱟᱜ ᱫᱚ ᱠᱩᱢᱤᱞᱞᱟ ᱨᱤᱱᱤᱡ ᱯᱨᱚᱢᱤᱞᱟ ᱫᱮᱵᱤ ᱥᱟᱞᱟᱜ ᱵᱟᱯᱞᱟ ᱦᱩᱭ ᱞᱮᱱ ᱛᱟᱭᱟ᱾ ᱢᱩᱥᱞᱤᱢ ᱦᱩᱭ ᱠᱟᱛᱮ ᱨᱮᱦᱚᱸ ᱟᱡ ᱨᱮᱱ ᱯᱚᱯᱩᱱ ᱜᱚᱴᱟᱝ ᱦᱚᱱ ᱦᱚᱯᱚᱱ ᱠᱚᱣᱟᱜ ᱧᱩᱛᱩᱢ ᱠᱚᱫᱚ ᱵᱟᱝᱞᱟ ᱟᱨ ᱟᱨᱵᱤ ᱵᱟᱝᱠᱷᱟᱱ ᱯᱷᱚᱨᱟᱥᱤ ᱵᱟᱱᱟᱨ ᱯᱟᱹᱨᱥᱤ ᱛᱮᱜᱮ ᱫᱚᱦᱚ ᱞᱮᱫ ᱛᱟᱠᱚᱣᱟ᱾ ᱡᱮᱞᱮᱠᱟ ᱠᱨᱤᱥᱱᱚ ᱢᱚᱦᱚᱢᱢᱚᱫᱽ, ᱚᱨᱤᱱᱫᱚᱢ ᱠᱷᱟᱞᱮᱫ ᱵᱩᱞᱵᱩᱞ, ᱠᱟᱡᱤ ᱥᱚᱵᱽᱵᱚᱥᱟᱪᱤ ᱟᱨ ᱠᱟᱡᱤ ᱚᱱᱤᱨᱩᱫᱽᱫᱷᱚ᱾ ᱨᱟᱡᱽᱟᱹᱨᱤ ᱠᱟᱹᱢᱤᱭᱟᱹ ᱞᱮᱠᱟᱛᱮ ᱫᱤᱥᱚᱢ ᱡᱟᱠᱟᱛ ᱨᱮ ᱤᱝᱨᱮᱡᱽ ᱵᱤᱨᱩᱫᱽ ᱨᱮ ᱪᱟᱹᱞᱩ ᱞᱮᱱ ᱚᱥᱚᱦᱚᱡᱳᱜᱽ ᱞᱟᱲᱟᱣᱱᱟ ᱛᱤᱱᱨᱮ ᱠᱟᱡᱟᱠ ᱥᱟᱺᱦᱤᱡ ᱫᱤᱥᱚᱢ ᱦᱚᱲ ᱠᱚ ᱢᱩᱫᱽᱨᱮ ᱦᱮᱱᱮᱞᱠᱟᱣ ᱮ ᱥᱤᱨᱡᱟᱹᱣ ᱞᱮᱫ, ᱩᱱᱫᱚ ᱠᱚᱵᱤ ᱱᱚᱡᱽᱨᱩᱞᱟᱜ ᱠᱟᱹᱢᱤ ᱛᱟᱦᱮᱸ ᱠᱟᱱᱟ ᱢᱤᱪᱷᱤᱞ ᱥᱚᱵᱷᱟ ᱠᱚᱨᱮ ᱥᱮᱨᱮᱧ ᱚᱞ ᱛᱚᱞ ᱟᱨ ᱚᱱᱟ ᱠᱚ ᱥᱮᱨᱮᱧ᱾ ᱱᱤᱭᱟᱹ ᱚᱠᱛᱮ ᱨᱮᱱᱟᱜ ᱚᱱᱚᱞ, ᱚᱱᱚᱬᱦᱮ ᱟᱨ ᱥᱮᱨᱮᱧ ᱨᱮ ᱦᱩᱞᱜᱟᱹᱨᱤᱭᱟᱹ ᱦᱩᱱᱩᱫᱤᱥ ᱠᱚᱨᱮᱱᱟᱜ ᱜᱮ ᱥᱚᱱᱚᱫᱚᱨ ᱧᱮᱞ ᱧᱟᱢᱚᱜᱼᱟ᱾ ᱥᱟᱱᱟᱢ ᱠᱷᱚᱱ ᱵᱟᱹᱲᱛᱤ ᱵᱟᱰᱟᱭ ᱟᱠᱟᱱ ᱵᱤᱫᱽᱫᱨᱳᱦᱤ ᱧᱩᱛᱩᱢᱟᱱ ᱚᱱᱚᱬᱦᱮ ᱫᱚ ᱱᱚᱝᱠᱟᱱ ᱡᱚᱦᱚᱜ ᱜᱮ 1922 ᱥᱟᱹᱦᱤᱛ ᱨᱮ ᱪᱷᱟᱯᱟ ᱞᱮᱱᱟ᱾ 1922 ᱥᱟᱹᱦᱤᱛ ᱨᱮᱱᱟᱜ 12 ᱟᱜᱚᱥᱴ ᱦᱤᱞᱚᱜ ᱱᱚᱡᱽᱨᱩᱞ ᱫᱚ ᱫᱷᱩᱢᱠᱮᱛᱩ ᱯᱟᱛᱷᱟᱢ ᱮ ᱯᱟᱨᱥᱟᱞ ᱠᱮᱫᱼᱟ᱾ ᱚᱱᱟ ᱫᱚ ᱦᱟᱯᱛᱟ ᱨᱮ ᱵᱟᱨ ᱫᱷᱟᱣ ᱪᱷᱟᱯᱟᱜ ᱠᱟᱱ ᱛᱟᱦᱮᱸᱫ᱾ ᱥᱚᱨᱟᱡᱽ ᱧᱟᱢ ᱞᱟᱹᱜᱤᱫ ᱡᱟᱦᱟᱸ ᱦᱟᱹᱛᱭᱟᱹᱨ ᱟᱛᱮᱫ ᱵᱤᱯᱞᱚᱵ ᱨᱮᱱᱟᱜ ᱦᱩᱱᱩᱫᱤᱥ, ᱤᱱᱟᱹ ᱯᱨᱚᱪᱟᱨ ᱟᱨ ᱯᱟᱥᱱᱟᱣ ᱨᱮ ᱫᱷᱩᱢᱠᱮᱛᱩ ᱨᱮᱱᱟᱜ ᱠᱷᱟᱥ ᱮᱱᱮᱢ ᱛᱟᱦᱮᱸ ᱟᱠᱟᱱᱟ᱾ ᱛᱟᱭᱚᱢ ᱫᱟᱨᱟᱢ ᱱᱤᱭᱟᱹ ᱯᱟᱛᱷᱟᱢ ᱦᱚᱸ ᱱᱤᱥᱤᱫᱽᱫᱷᱚ ᱢᱮᱱᱛᱮ ᱞᱮᱠᱷᱟ ᱞᱮᱱᱟ᱾ 1922 ᱨᱮᱜᱮ ᱡᱩᱜᱽᱵᱟᱱᱤ ᱯᱨᱚᱵᱚᱱᱫᱷᱚ ᱜᱨᱚᱱᱛᱷᱚ ᱠᱚ ᱠᱨᱳᱠ ᱞᱮᱫ ᱛᱟᱭᱟ ᱤᱝᱨᱮᱡᱽ ᱥᱚᱨᱠᱟᱨ ᱟᱨ ᱠᱚ ᱜᱨᱮᱯᱛᱟᱨ ᱞᱮᱫᱮᱭᱟ ᱦᱩᱞᱜᱟᱹᱨᱤᱭᱟᱹ ᱚᱱᱚᱬᱦᱤᱭᱟᱹ ᱱᱚᱡᱽᱨᱩᱞ ᱤᱥᱞᱟᱢ ᱫᱚ᱾ ᱵᱤᱪᱟᱹᱨ ᱛᱟᱭᱱᱚᱢ ᱩᱱᱤ ᱫᱚᱠᱚ ᱡᱤᱦᱚᱞ ᱞᱮᱫᱮᱭᱟ᱾ ᱠᱷᱚᱵᱚᱨᱤᱭᱟᱹ ᱞᱮᱠᱟᱛᱮ ᱠᱟᱹᱢᱤ ᱥᱟᱶ ᱥᱟᱶ ᱱᱚᱡᱽᱨᱩᱞ ᱫᱚ ᱨᱮᱰᱤᱭᱳ ᱞᱟᱹᱜᱤᱫ ᱛᱮᱦᱚᱸᱭ ᱠᱟᱹᱢᱤ ᱞᱮᱫᱼᱟ᱾ 1942 ᱥᱟᱹᱦᱤᱛ ᱨᱮ ᱟᱪᱠᱟ ᱜᱮ ᱨᱩᱣᱟᱹᱭᱮᱱᱟ, ᱨᱚᱨᱚᱲ ᱫᱟᱲᱮ ᱟᱫ ᱠᱮᱫᱼᱟ, ᱵᱟᱹᱭ ᱵᱟᱹᱭᱛᱮ ᱨᱚᱲ ᱫᱟᱲᱮ ᱟᱨ ᱦᱚᱲ ᱩᱨᱩᱢ ᱠᱚᱨᱮᱱᱟᱜ ᱫᱟᱲᱮ ᱦᱚᱸᱭ ᱟᱫ ᱤᱫᱤ ᱠᱮᱫᱼᱟ᱾ 1952 ᱥᱟᱹᱦᱤᱛ ᱨᱮ ᱨᱟᱸᱪᱤ ᱨᱮᱱᱟᱜ ᱢᱮᱱᱴᱟᱞ ᱦᱚᱥᱯᱤᱴᱟᱞ ᱨᱮᱠᱚ ᱤᱫᱤ ᱠᱮᱫᱮᱭᱟ᱾ ᱱᱤᱭᱟᱹ ᱠᱟᱹᱢᱤ ᱨᱮ ᱟᱹᱜᱩᱣᱟᱹᱱ ᱞᱮᱠᱟᱛᱮ ᱠᱚ ᱠᱟᱹᱢᱤ ᱞᱮᱫᱼᱟ ᱱᱚᱡᱽᱨᱩᱞ ᱱᱤᱨᱟᱢᱚᱭ ᱥᱚᱢᱤᱛᱤ ᱟᱨ ᱮ ᱛᱟᱦᱮᱸ ᱠᱟᱱᱟ ᱢᱟᱱᱚᱛᱟᱱ ᱥᱭᱟᱢᱟ ᱯᱨᱚᱥᱟᱫᱽ ᱢᱩᱠᱷᱳᱯᱟᱫᱽᱫᱷᱟᱭ ᱜᱚᱢᱠᱮ᱾ 1971 ᱥᱟᱹᱦᱤᱛ ᱨᱮ ᱥᱟᱫᱷᱤᱱ ᱵᱟᱝᱞᱟᱫᱮᱥ ᱫᱤᱥᱚᱢ ᱛᱤᱱᱨᱮ ᱵᱮᱱᱟᱣ ᱮᱱᱟ, ᱩᱱ 1972 ᱥᱟᱹᱦᱤᱛ ᱨᱮᱱᱟᱜ 24ᱥᱮ ᱢᱮ ᱦᱤᱞᱚᱜ ᱵᱷᱟᱨᱚᱛ ᱥᱚᱨᱠᱟᱨ ᱥᱟᱞᱟᱜ ᱠᱟᱛᱷᱟ ᱠᱟᱛᱮ ᱜᱮ ᱠᱚᱵᱤ ᱫᱚ ᱯᱚᱨᱤᱵᱟᱨ ᱥᱟᱞᱟᱜ ᱵᱟᱝᱞᱟᱫᱮᱥ ᱛᱮᱠᱚ ᱤᱫᱤ ᱠᱮᱫᱮᱭᱟ᱾ ᱵᱟᱝᱞᱟᱫᱮᱥ ᱨᱤᱱᱤᱡ ᱩᱱ ᱚᱠᱛᱚ ᱨᱤᱱᱤᱡ ᱯᱨᱚᱫᱷᱟᱱ ᱢᱚᱱᱛᱨᱤ ᱥᱮᱠᱷ ᱢᱩᱡᱤᱵᱩᱨ ᱨᱚᱦᱢᱟᱱᱟᱜ ᱱᱤᱭᱟᱹ ᱨᱮ ᱠᱷᱟᱥ ᱠᱩᱨᱩᱢᱩᱴᱩ ᱛᱟᱦᱮᱸ ᱠᱟᱱ ᱛᱟᱭᱟ᱾ ᱠᱚᱵᱤᱭᱟᱜ ᱵᱟᱹᱠᱤ ᱡᱤᱵᱚᱱ ᱫᱚ ᱵᱟᱝᱞᱟᱫᱮᱥ ᱨᱮᱜᱮ ᱵᱤᱛᱟᱹᱣ ᱞᱮᱱ ᱛᱟᱭᱟ᱾ ᱵᱟᱹᱲᱤᱡ ᱦᱟᱞᱚᱛ ᱟᱛᱮ ᱡᱤᱭᱚᱱ ᱨᱮᱭᱟᱜ ᱢᱩᱪᱟᱹᱫ ᱫᱤᱱ ᱠᱚᱫᱚ ᱵᱤᱛᱟᱹᱣ ᱞᱮᱱ ᱛᱟᱭᱟ ᱰᱷᱟᱠᱟ ᱨᱮᱱᱟᱜ ᱯᱤᱡᱤ ᱦᱟᱥᱯᱟᱛᱟᱞ ᱨᱮ᱾ 1976 ᱥᱟᱹᱦᱤᱛ ᱨᱮᱱᱟᱜ 29 ᱟᱜᱚᱥᱴ ᱦᱤᱞᱚᱜ ᱠᱚᱵᱤ ᱫᱚ ᱦᱟᱱᱟᱯᱩᱨᱤ ᱛᱮᱭ ᱢᱚᱦᱰᱟᱭᱮᱱᱟ᱾ ᱰᱷᱟᱠᱟ ᱡᱮᱜᱮᱛ ᱵᱤᱨᱫᱟᱹᱜᱟᱲ ᱨᱮᱱᱟᱜ ᱠᱮᱱᱫᱨᱤᱭᱚ ᱢᱚᱥᱡᱤᱫ ᱥᱩᱨ ᱨᱮ ᱠᱚᱵᱤ ᱫᱚᱠᱚ ᱴᱷᱟᱶ ᱠᱮᱫᱮᱭᱟ᱾ ᱩᱱᱤ ᱴᱷᱟᱶᱮ ᱚᱠᱛᱮ ᱥᱟᱯᱲᱟᱣ ᱞᱮᱱ ᱡᱟᱱᱟᱡᱟ ᱨᱮᱭᱟᱜ ᱱᱟᱢᱟᱡᱽ ᱨᱮ 10,000 ᱠᱷᱚᱱ ᱦᱚᱸ ᱵᱟᱹᱲᱛᱤ ᱦᱚᱲ ᱠᱚ ᱥᱮᱞᱮᱫ ᱞᱮᱱᱟ᱾ ᱵᱟᱝᱞᱟᱫᱮᱥ ᱨᱮ 2 ᱢᱟᱦᱟ ᱨᱮᱱᱟᱜ ᱡᱟᱹᱛᱤᱭᱟᱹᱨᱤ ᱥᱳᱠ ᱯᱟᱞᱟᱣ ᱞᱮᱱᱟ᱾ ᱵᱷᱟᱨᱚᱛ ᱨᱮᱱᱟᱜ ᱟᱹᱭᱤᱱ ᱥᱚᱵᱷᱟ ᱨᱮᱦᱚᱸ 1 ᱢᱤᱱᱤᱴ ᱛᱷᱤᱨ ᱛᱟᱦᱮᱸ ᱠᱟᱛᱮ ᱩᱱᱤ ᱫᱚ ᱢᱟᱹᱱ ᱠᱚ ᱪᱟᱞ ᱟᱫᱮ ᱛᱟᱦᱮᱸᱫ᱾ ᱱᱚᱡᱽᱨᱩᱞ ᱤᱥᱞᱟᱢ ᱫᱚ ᱵᱟᱝᱞᱟ ᱚᱱᱚᱬᱦᱮ ᱟᱨ ᱥᱮᱨᱮᱧ ᱨᱮᱱᱟᱜ ᱫᱷᱟᱨᱟ ᱫᱚ ᱯᱩᱨᱟᱹᱭ ᱵᱚᱫᱚᱞ ᱠᱟᱫ ᱛᱟᱦᱮᱸᱫ᱾ 1922 ᱥᱟᱹᱦᱤᱛ ᱨᱮᱱᱟᱜ ᱚᱜᱽᱱᱤᱵᱤᱱᱟ ᱚᱱᱚᱬᱦᱮ ᱯᱩᱛᱷᱤ ᱫᱚ ᱯᱟᱹᱨᱤᱭ ᱵᱚᱫᱚᱞ ᱩᱛᱟᱹᱨ ᱞᱮᱫᱼᱟ᱾ ᱩᱱᱤᱭᱟᱜ ᱜᱤᱫᱽᱨᱟᱹ ᱠᱚ ᱞᱟᱹᱜᱤᱫ ᱵᱟᱹᱣᱞᱤ ᱥᱮ ᱪᱷᱚᱲᱟ ᱠᱚᱦᱚᱸ ᱦᱚᱲ ᱠᱩᱥᱤᱜ ᱞᱮᱠᱟᱜᱮ, ᱡᱮᱞᱮᱠᱟ ᱠᱷᱩᱠᱤ ᱳ ᱠᱟᱴᱵᱮᱲᱟᱞᱤ, ᱞᱤᱪᱩ ᱪᱳᱨ, ᱠᱷᱟᱸᱫᱩ ᱫᱟᱫᱩ ᱠᱚᱨᱮ ᱱᱟᱦᱟᱜ ᱜᱚᱲᱦᱚᱱ ᱟᱨ ᱨᱩᱯ᱾ ᱱᱚᱡᱽᱨᱩᱞ ᱦᱚᱛᱮᱛᱮ ᱥᱤᱨᱡᱟᱹᱣ ᱟᱠᱟᱱ ᱥᱮᱨᱮᱧ ᱠᱚ, ᱡᱟᱦᱟᱸ ᱠᱚᱫᱚ ᱱᱚᱡᱽᱨᱩᱞ ᱜᱤᱛᱤ ᱢᱮᱱᱛᱮ ᱵᱟᱰᱟᱭᱚᱜ ᱠᱟᱱ, ᱤᱱᱟᱹ ᱠᱚᱨᱮᱱᱟᱜ ᱞᱮᱠᱷᱟ ᱫᱚ 4000 ᱠᱷᱚᱱ ᱦᱚᱸ ᱡᱟᱹᱥᱛᱤᱭᱟ᱾ ᱩᱱᱤ ᱫᱚ ᱫᱷᱩᱯ ᱪᱷᱟᱭᱟ ᱧᱩᱛᱩᱢᱟᱱ ᱢᱤᱫ ᱪᱚᱞᱚᱱ ᱪᱤᱛᱟᱹᱨ, ᱢᱮᱱᱫᱚ ᱥᱤᱱᱮᱢᱟ ᱦᱚᱸᱭ ᱥᱟᱯᱲᱟᱣ ᱞᱮᱫᱼᱟ᱾ ᱚᱵᱷᱤᱱᱚᱭ ᱦᱚᱸᱭ ᱚᱵᱷᱤᱱᱚᱭ ᱞᱮᱫ ᱛᱟᱦᱮᱸᱫ᱾ 1913 ᱥᱟᱹᱦᱤᱛ ᱨᱮ ᱨᱚᱲ ᱟᱛᱮᱫ ᱯᱩᱭᱞᱩ ᱩᱛᱟᱹᱨ ᱵᱮᱱᱟᱣ ᱞᱮᱱ ᱯᱷᱤᱞᱤᱢ ᱡᱟᱢᱟᱭ ᱥᱚᱥᱴᱤ ᱟᱨ ᱤᱱᱟᱹ ᱛᱟᱭᱚᱢ ᱜᱨᱤᱦᱚᱫᱟᱦᱚ ᱯᱷᱤᱞᱤᱢ ᱨᱮᱱ ᱦᱚᱸ ᱨᱟᱦᱟ ᱜᱟᱞᱟᱝᱤᱡ ᱮ ᱛᱟᱦᱮᱸ ᱠᱟᱱᱟ᱾ 1931 ᱥᱟᱞ ᱠᱷᱚᱱ ᱮᱛᱚᱢ ᱛᱟᱭᱚᱢ ᱫᱷᱨᱩᱵᱚ, ᱜᱨᱚᱦᱮᱨ ᱯᱷᱮᱨ, ᱯᱟᱛᱟᱞᱯᱩᱨᱤ, ᱜᱳᱨᱟ, ᱥᱟᱯᱩᱲᱮ, ᱨᱚᱡᱚᱛ ᱡᱚᱭᱚᱱᱛᱤ, ᱱᱚᱱᱫᱤᱱᱤ, ᱚᱵᱷᱤᱱᱚᱭ, ᱫᱤᱠᱥᱩᱞ ᱱᱚᱝᱠᱟᱱ ᱟᱭᱢᱟ ᱥᱤᱱᱮᱢᱟ ᱠᱚᱨᱮ ᱚᱠᱟᱴᱟᱜ ᱨᱮᱫᱚ ᱨᱟᱦᱟ ᱜᱟᱞᱟᱝ ᱜᱟᱵᱟᱱ ᱥᱮᱨᱮᱧ ᱚᱱᱚᱞᱤᱭᱟᱹ ᱟᱨ ᱵᱟᱝᱠᱷᱟᱱ ᱚᱠᱟᱴᱟᱜ ᱨᱮᱫᱚ ᱥᱮᱨᱮᱧ ᱥᱟᱥᱟᱯᱲᱟᱣᱤᱡ ᱞᱮᱠᱟᱛᱮᱭ ᱠᱟᱹᱢᱤ ᱟᱠᱟᱫᱼᱟ᱾ ᱪᱳᱨᱚᱝᱜᱤ ᱧᱩᱛᱩᱢᱟᱱ ᱦᱤᱱᱫᱤ ᱯᱷᱤᱞᱤᱢ ᱞᱟᱹᱜᱤᱫ ᱛᱮᱦᱚᱸ ᱩᱱᱤ ᱫᱚ ᱥᱮᱨᱮᱧ ᱮ ᱚᱞ ᱟᱠᱟᱫᱼᱟ᱾ 1945 ᱥᱟᱹᱦᱤᱛ ᱨᱮ ᱠᱳᱞᱠᱟᱛᱟ ᱡᱮᱜᱮᱛ ᱵᱤᱨᱫᱟᱹᱜᱟᱲ ᱠᱷᱚᱱ ᱡᱚᱜᱚᱛ ᱛᱟᱨᱤᱱᱤ ᱥᱚᱨᱱᱚ ᱯᱚᱫᱚᱠ ᱟᱨ 1960 ᱥᱟᱹᱦᱤᱛ ᱨᱮᱫᱚ ᱵᱷᱟᱨᱚᱛ ᱥᱚᱨᱠᱟᱨ ᱯᱟᱦᱴᱟ ᱠᱷᱚᱱ ᱯᱚᱫᱽᱫᱚᱵᱷᱩᱥᱚᱱ ᱢᱟᱹᱱ ᱥᱤᱨᱯᱟᱹ ᱠᱚ ᱪᱟᱞ ᱟᱠᱟᱣᱫᱮᱭᱟ᱾ ᱱᱩᱭ ᱢᱟᱦᱟᱱ ᱚᱱᱚᱬᱦᱤᱭᱟᱹ ᱢᱟᱹᱱ ᱪᱟᱞᱟᱭ ᱞᱟᱹᱜᱤᱫ ᱛᱮ ᱯᱚᱪᱷᱤᱢ ᱵᱟᱝᱞᱟ ᱯᱚᱱᱚᱛ ᱨᱮᱱᱟᱜ ᱟᱡᱟᱜ ᱡᱟᱱᱟᱢ ᱟᱛᱳ ᱪᱩᱨᱩᱞᱤᱭᱟ ᱨᱮ ᱱᱚᱡᱨᱩᱞ ᱮᱠᱟᱰᱮᱢᱤ ᱢᱮᱱᱟᱜ ᱟᱠᱟᱫᱼᱟ᱾ ᱚᱱᱠᱟᱜᱮ 2012 ᱥᱟᱹᱦᱤᱛ ᱨᱮ ᱠᱟᱡᱤ ᱱᱚᱡᱨᱩᱞ ᱡᱮᱜᱮᱛ ᱵᱤᱨᱫᱟᱹᱜᱟᱲ ᱵᱮᱱᱟᱣ ᱟᱠᱟᱱᱟ᱾ ᱟᱥᱟᱱᱥᱳᱞ ᱫᱩᱨᱜᱟᱯᱩᱨ ᱮᱞᱟᱠᱟᱨᱮ ᱡᱮᱜᱮᱛᱟᱹᱨᱤ ᱩᱰᱟᱹᱱ ᱜᱷᱟᱹᱴᱤ ᱦᱚᱸ ᱧᱩᱛᱩᱢ ᱟᱠᱟᱱᱟ ᱠᱟᱡᱤ ᱱᱚᱡᱨᱩᱞ ᱤᱥᱞᱟᱢ ᱟᱱᱛᱚᱨᱡᱟᱛᱤᱠ ᱵᱤᱢᱟᱱ ᱵᱚᱱᱫᱚᱨ᱾ ᱠᱳᱞᱠᱟᱛᱟ ᱨᱮ ᱵᱮᱱᱟᱣ ᱟᱠᱟᱱᱟ ᱩᱱᱤᱭᱟᱜ ᱧᱩᱛᱩᱢ ᱛᱮ ᱰᱟᱦᱟᱨ ᱟᱨ ᱢᱮᱴᱨᱳ ᱥᱴᱮᱥᱚᱱ᱾ ᱪᱟᱹᱞᱩ ᱟᱠᱟᱱᱟ ᱯᱚᱱᱚᱛ ᱥᱚᱨᱠᱟᱨᱟᱜ ᱱᱚᱡᱨᱩᱞ ᱥᱤᱨᱯᱟᱹ᱾ ᱱᱚᱛᱮ ᱵᱟᱝᱞᱟᱫᱮᱥ ᱨᱮᱫᱚ ᱡᱟᱛᱤᱭᱚ ᱠᱚᱵᱤ ᱞᱮᱠᱟᱛᱮ ᱠᱚ ᱢᱟᱹᱱ ᱟᱠᱟᱣᱫᱮᱭᱟ᱾ ᱵᱟᱝᱞᱟᱫᱮᱥ ᱨᱮᱦᱚᱸ ᱟᱡᱟᱜ ᱧᱩᱛᱩᱢ ᱛᱮ ᱡᱮᱜᱮᱛ ᱵᱤᱨᱫᱟᱹᱜᱟᱲ, ᱮᱠᱟᱰᱮᱢᱤ, ᱠᱷᱚᱸᱫᱽᱨᱚᱸᱫᱽ ᱛᱟᱞᱢᱟ, ᱦᱚᱨ ᱰᱟᱦᱟᱨ ᱮᱢᱟᱱ ᱛᱮᱭᱟᱜ ᱟᱭᱢᱟ ᱜᱮᱠᱚ ᱧᱩᱛᱩᱢ ᱟᱠᱟᱣᱟᱫᱼᱟ᱾ ᱢᱮᱱᱠᱷᱟᱱ ᱱᱚᱡᱨᱩᱞ ᱤᱥᱞᱟᱢ ᱞᱮᱠᱟᱱ ᱵᱮᱵᱟᱹᱲᱤᱡ ᱵᱤᱨᱩᱫᱽ ᱨᱮᱠᱚ ᱜᱟᱨᱡᱟᱣ ᱞᱮᱱ ᱦᱩᱞᱜᱟᱹᱨᱤᱭᱟᱹ ᱚᱱᱚᱬᱦᱤᱭᱟᱹ ᱠᱚᱫᱚ ᱡᱟᱹᱱᱤᱡ ᱡᱟᱭᱡᱩᱜᱽ ᱡᱮᱣᱮᱫ ᱠᱚ ᱛᱟᱦᱮᱱᱟ ᱮᱢ ᱦᱚᱴᱚ ᱟᱠᱟᱫ ᱟᱠᱚᱣᱟᱜ ᱚᱞ ᱵᱮᱞ ᱥᱮᱨᱮᱧ ᱚᱱᱚᱬᱦᱮ ᱠᱚ ᱛᱟᱞᱟᱛᱮ᱾ ᱡᱟᱭᱡᱩᱜᱽ ᱡᱤᱭᱟᱹᱲ ᱠᱚ ᱛᱟᱦᱮᱱᱟ ᱟᱠᱚᱣᱟᱜ ᱡᱟᱜᱽᱣᱟᱨ ᱪᱮᱛᱟᱣᱱᱟ, ᱦᱩᱱᱩᱫᱤᱥ ᱟᱨ ᱵᱤᱪᱟᱹᱨ ᱫᱷᱟᱨᱟ ᱛᱟᱞᱟᱛᱮ᱾ ᱤᱱᱟᱹ ᱠᱚ ᱛᱮᱵᱟᱜ ᱠᱟᱛᱮᱫ, ᱟᱯᱱᱟᱨ ᱠᱟᱛᱮᱫ, ᱱᱟᱯᱟᱭ ᱰᱟᱦᱟᱨ ᱵᱚ ᱪᱤᱭᱟᱹ ᱧᱟᱢ ᱫᱟᱲᱮᱭᱟᱜ ᱠᱷᱟᱱ ᱜᱮ ᱠᱚᱵᱤᱭᱟᱜ ᱡᱤᱭᱚᱱ ᱫᱚ ᱡᱟᱭᱡᱤᱱ ᱠᱚᱜᱼᱟ ᱟᱨ ᱥᱤᱨᱡᱚᱱ ᱠᱟᱹᱢᱤ ᱠᱚᱛᱟᱭ ᱦᱚᱸ ᱥᱟᱹᱨᱤᱭᱮᱱᱟ ᱢᱮᱱᱛᱮ ᱥᱟᱹᱵᱤᱛᱚᱜᱼᱟ᱾ ᱠᱚᱵᱤᱭᱟᱜ ᱡᱟᱱᱟᱢ ᱢᱟᱦᱟ ᱨᱮ ᱛᱟᱦᱮᱸᱭᱮᱱᱟ ᱢᱟᱱᱚᱛ ᱟᱸᱡᱽᱞᱮ ᱟᱨ ᱦᱨᱤᱫᱚᱭ ᱥᱟᱨᱮᱲ ᱜᱩᱱ ᱢᱟᱱᱟᱣ ᱡᱚᱦᱟᱨ᱾ ᱦᱩᱞᱜᱟᱹᱨᱤᱭᱟᱹ ᱚᱱᱚᱬᱦᱤᱭᱟᱹ ᱱᱚᱡᱨᱩᱞ, ᱱᱤᱭᱟᱹ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱥᱩᱠᱞᱟᱞ ᱦᱟᱸᱥᱫᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱞᱚᱠᱠᱷᱤᱢᱩᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱞᱚᱠᱠᱷᱤᱢᱩᱱᱤ ᱢᱩᱨᱢᱩ ᱟᱨ ᱯᱟᱱᱢᱩᱱᱤ ᱢᱩᱨᱢᱩ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ ᱞᱚᱠᱠᱷᱤᱢᱩᱱᱤ ᱢᱩᱨᱢᱩ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱠᱤᱱ ᱛᱟᱦᱮᱸ ᱠᱟᱱᱟ ᱞᱚᱠᱠᱷᱤᱢᱩᱱᱤ ᱢᱩᱨᱢᱩ ᱟᱨ ᱯᱟᱱᱢᱩᱱᱤ ᱢᱩᱨᱢᱩ᱾